ᱦᱳᱭ᱾ ᱯᱩᱭᱞᱩ ᱨᱮ ᱥᱟᱱᱟᱢ ᱠᱚᱜᱮ ᱟᱞᱮ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱟᱨ ᱱᱤᱛᱚᱜ ᱟᱵᱚ ᱵᱚᱱ ᱚᱰᱚᱠ ᱟᱠᱟᱱᱟ ᱫᱟᱬᱟᱱ᱾ ᱟᱨ ᱱᱚᱜᱼᱚ ᱱᱚᱝᱠᱟ ᱱᱟᱜ ᱢᱮᱱᱟᱜ ᱵᱚᱱᱟ᱾ ᱚᱰᱚᱠ ᱞᱮᱱ ᱜᱮᱵᱚᱱ ᱟᱨ ᱵᱚᱱ ᱥᱮᱴᱮᱨ ᱞᱮᱱ ᱜᱮ᱾ ᱤᱱᱟᱹ ᱯᱚᱨᱮ ᱱᱟᱜ ᱟᱫᱚ ᱵᱟᱫ ᱵᱟᱹᱠᱤ ᱫᱚᱵᱚᱱ ᱧᱮᱞᱟ᱾ ᱫᱟᱜ ᱛᱮ ᱯᱩᱨᱟᱹ ᱱᱚᱣᱟ ᱠᱚᱨᱮ ᱯᱮᱨᱮᱡ ᱟᱠᱟᱱᱟ᱾ ᱟᱨ ᱜᱚᱴᱟ ᱫᱤᱱ ᱞᱮᱠᱟᱭ ᱫᱟᱜᱮᱜᱼᱟ᱾ ᱟᱨ ᱱᱤᱛᱚᱜ ᱫᱚ ᱱᱟᱜ ᱟᱵᱚ ᱫᱚ ᱛᱷᱤᱨ ᱵᱟᱲᱟ ᱠᱟᱛᱮ ᱵᱚᱱ ᱚᱰᱚᱠ ᱟᱠᱟᱱᱟ᱾ ᱟᱨ ᱚᱸᱰᱮ ᱵᱟᱠᱚ ᱥᱟᱵ ᱟᱠᱟᱫ ᱠᱚᱣᱟ? ᱢᱤᱫᱴᱤᱡ ᱰᱮᱢ ᱫᱚᱵᱚᱱ ᱥᱮᱴᱮᱨ ᱟᱠᱟᱱᱟ᱾ ᱥᱮᱴᱮᱨ ᱠᱟᱛᱮ ᱱᱤᱛᱚᱜ ᱟᱵᱚ ᱦᱟᱹᱠᱩ ᱧᱮᱧᱮᱞ ᱵᱚᱱ ᱪᱟᱞᱟᱜ ᱠᱟᱱᱟ᱾ ᱛᱤᱱᱟᱹᱜ ᱥᱮᱬᱟ ᱥᱮᱬᱟ ᱠᱚ ᱦᱟᱹᱠᱩ ᱠᱚᱠᱚ ᱜᱚᱡ ᱟᱠᱟᱫ ᱠᱚᱣᱟ ᱱᱚᱛᱮᱱ ᱠᱚ, ᱰᱮᱢ ᱨᱮᱜᱮ ᱠᱚ ᱜᱚᱡᱮᱫ ᱠᱚᱫᱚ᱾ ᱟᱨ ᱢᱤᱫᱴᱤᱡ ᱜᱟᱱ ᱤᱫᱤ ᱦᱩᱭᱩᱜᱼᱟ ᱪᱮ ᱪᱮᱫ ᱞᱮᱠᱟ? ᱦᱳᱭ, ᱦᱳᱭ᱾ ᱛᱤᱱᱟᱹᱜ ᱥᱮᱬᱟ ᱥᱮᱬᱟ ᱠᱚ ᱦᱟᱹᱠᱩ ᱠᱚ ᱧᱟᱢ ᱟᱠᱟᱫ ᱠᱚᱣᱟ᱾ ᱟᱨ ᱡᱩᱫᱤ ᱱᱟᱦᱟᱜ ᱵᱚᱱ ᱧᱟᱢ ᱠᱚᱣᱟ ᱥᱮᱬᱟ ᱫᱷᱟᱨᱟ ᱠᱚ, ᱮᱱᱠᱷᱟᱱ ᱫᱚ ᱤᱫᱤ ᱛᱚᱨᱟ ᱠᱚᱣᱟ ᱵᱚᱱ᱾ ᱛᱮᱦᱮᱧᱟᱜ ᱢᱳᱥᱚᱢ ᱢᱟ ᱱᱚᱜᱼᱚ ᱱᱚᱝᱠᱟ ᱮᱱᱟᱝ ᱜᱚᱴᱟ ᱫᱤᱱ ᱧᱤᱫᱟᱹ ᱫᱷᱟᱨᱟ ᱠᱷᱚᱱ ᱜᱮ ᱯᱩᱨᱟᱹ ᱢᱳᱥᱚᱢ ᱫᱚ ᱵᱷᱮᱜᱟᱨ ᱜᱮᱭᱟ᱾ ᱱᱤᱛᱚᱜᱟᱜ ᱢᱳᱥᱚᱢ ᱦᱚᱸ ᱯᱩᱨᱟᱹ ᱟᱵᱚ ᱱᱚᱣᱟ ᱥᱟᱭᱤᱰ ᱠᱷᱚᱱ ᱵᱚᱱ ᱦᱮᱡ ᱟᱠᱟᱱᱟ᱾ ᱟᱨ ᱱᱚᱝᱠᱟᱛᱮ ᱪᱮᱫ ᱞᱮᱠᱟ ᱪᱮᱦᱨᱟ ᱜᱮ ᱧᱮᱞᱚᱜ ᱠᱟᱱᱟ ᱫᱤᱥᱚᱢ ᱫᱩᱱᱤᱭᱟᱹ ᱠᱚ᱾ ᱟᱨ ᱱᱚᱜᱼᱚ ᱱᱚᱰᱮ ᱦᱟᱹᱠᱩ ᱫᱚ ᱢᱮᱱᱟᱜ ᱠᱚᱣᱟ᱾ ᱛᱤᱱᱟᱹᱜ ᱥᱮᱬᱟ ᱥᱮᱬᱟ ᱠᱚ ᱱᱚᱰᱮ ᱵᱚᱱ ᱧᱮᱞᱮᱫ ᱠᱚᱣᱟ ᱱᱟᱦᱟᱜ, ᱩᱠᱩᱨᱤᱡ ᱠᱚ ᱦᱟᱹᱠᱩ ᱠᱚᱫᱚ᱾ ᱦᱳᱭ, ᱦᱟᱹᱠᱩ ᱱᱟᱜ ᱠᱤᱱ ᱚᱰᱚᱠᱮᱫ ᱠᱚᱣᱟ᱾ ᱩᱱᱤ ᱢᱤᱫᱴᱤᱡ ᱟᱨ ᱱᱩᱠᱤᱱ ᱢᱤᱫᱴᱤᱡ᱾ ᱟᱨ ᱱᱚᱛᱮ ᱵᱟᱹᱬᱥᱤ ᱪᱟᱹᱞᱩ ᱟᱠᱟᱱᱟ᱾ ᱚᱸᱰᱮ ᱦᱟᱹᱠᱩ ᱠᱤᱱ ᱥᱟᱵ ᱟᱹᱜᱩ ᱠᱮᱫ ᱠᱚᱣᱟ᱾ ᱧᱮᱞ ᱧᱚᱜ ᱠᱚᱣᱟ ᱠᱤᱱ ᱛᱚᱨᱟ ᱦᱟᱹᱠᱩ᱾ ᱛᱤᱱᱟᱹᱜ ᱜᱟᱱ ᱢᱮᱱᱟᱜ ᱠᱚᱣᱟ? ᱯᱮᱭᱟ᱾ ᱩᱱᱤ ᱫᱚ ᱩᱱᱟᱹᱜ ᱥᱮᱬᱟᱭᱤᱡ ᱢᱮᱱᱟᱭ᱾ ᱩᱱᱤ ᱴᱷᱤᱠ ᱜᱮ ᱢᱮᱱᱟᱭᱟ᱾ ᱱᱚᱜᱼᱚᱭ᱾ ᱱᱩᱠᱩᱣᱟᱜ ᱡᱟᱝ ᱫᱚ ᱚᱱᱮ ᱜᱤᱫᱽᱨᱟᱹ ᱨᱮᱫᱚ ᱞᱟᱜᱟᱣᱟ᱾ ᱪᱤᱞᱤ ᱦᱟᱹᱠᱩ ᱠᱟᱱᱟᱭ? ᱜᱤᱫᱽᱨᱟᱹ? ᱵᱟᱝ᱾ ᱨᱩᱦᱤ᱾ ᱪᱤᱞᱤ ᱠᱟᱪᱮ ᱦᱟᱹᱠᱩ ᱠᱟᱱᱟᱭ? ᱦᱩᱭᱩᱜᱼᱟ ᱪᱮ ᱵᱟᱭ ᱦᱩᱭᱩᱜᱼᱟ ᱱᱟᱦᱟᱜ ᱥᱮ᱾ ᱱᱚᱛᱮ ᱨᱮ ᱢᱮᱱᱟᱜᱼᱟ ᱜᱮᱴ ᱱᱚᱜᱼᱚᱭ ᱛᱟᱨᱟ, ᱟᱨ ᱱᱚᱣᱟ ᱫᱚ ᱢᱤᱫᱴᱤᱡ ᱢᱮᱱᱫᱚ ᱫᱤᱯᱚ ᱞᱮᱠᱟ ᱢᱮᱱᱟᱜᱼᱟ᱾ ᱚᱸᱰᱮ ᱫᱚ ᱢᱟᱲᱟᱝ ᱫᱚᱠᱚ ᱪᱟᱥ ᱵᱟᱲᱟᱭ ᱛᱟᱦᱮᱸᱫ, ᱫᱟᱜ ᱵᱟᱝ ᱛᱟᱦᱮᱸ ᱡᱚᱦᱚᱜ ᱫᱚ, ᱟᱨ ᱱᱤᱛᱚᱜ ᱫᱚ ᱱᱟᱦᱟᱜ ᱱᱚᱜᱼᱚᱭ ᱯᱩᱨᱟᱹ ᱪᱟᱹᱨᱤ ᱫᱷᱟᱨ ᱫᱟᱜ ᱢᱮᱱᱟᱜᱼᱟ, ᱯᱩᱨᱟᱹ ᱱᱚᱝᱠᱟᱛᱮ ᱨᱟᱣᱩᱱᱰ ᱞᱮᱠᱟ ᱫᱟᱜ ᱛᱟᱞᱟᱨᱮ ᱢᱮᱱᱟᱜᱼᱟ᱾ ᱱᱤᱛᱚᱜ ᱫᱚ ᱢᱮᱱ ᱞᱮᱠᱷᱟᱱ ᱢᱤᱱᱤ ᱫᱤᱯᱚ ᱠᱟᱱᱟ᱾ ᱟᱨ ᱱᱚᱣᱟ ᱦᱚᱸ ᱥᱚᱠᱛᱚ ᱫᱟᱜ ᱡᱚᱦᱚᱜ ᱫᱚ ᱯᱩᱨᱟᱹ ᱯᱮᱨᱮᱡ ᱩᱛᱟᱹᱨᱚᱜᱼᱟ᱾ ᱱᱤᱛᱚᱜ ᱫᱚ ᱱᱟᱦᱟᱜ ᱚᱱᱠᱟ ᱠᱚᱢ ᱫᱷᱟᱨᱟ ᱫᱟᱜ ᱤᱫᱤ ᱛᱮ ᱵᱟᱭ ᱯᱮᱨᱮᱡ ᱟᱠᱟᱜᱼᱟ, ᱵᱟᱠᱷᱟᱡ ᱫᱚ ᱱᱚᱰᱮ ᱫᱚ ᱯᱩᱨᱟᱹ ᱱᱚᱣᱟ ᱠᱚᱫᱚ ᱩᱱᱩᱢ ᱪᱟᱵᱟᱜᱼᱟ᱾ ᱡᱟᱦᱟᱸ ᱱᱚᱣᱟ ᱫᱤᱯᱚ ᱞᱮᱠᱟ ᱵᱚᱱ ᱧᱮᱞᱮᱜᱼᱟ, ᱱᱚᱣᱟ ᱫᱚ ᱩᱱᱩᱢᱚᱜᱼᱟ᱾ ᱟᱨ ᱡᱟᱦᱟᱸᱭ ᱦᱟᱹᱠᱩ ᱵᱚᱱ ᱧᱮᱞ ᱞᱮᱫᱮᱭᱟ, ᱩᱱᱤ ᱫᱚ ᱱᱟᱦᱟᱜ ᱠᱚ ᱤᱫᱤ ᱠᱮᱫᱮᱭᱟ, ᱚᱱᱟᱛᱮ ᱵᱟᱵᱚᱱ ᱯᱟᱲᱟᱣ ᱞᱮᱱᱟ᱾ ᱮᱱᱮ ᱤᱱᱟᱹᱜ ᱫᱷᱟᱨᱟ ᱜᱮ ᱯᱮᱨᱮᱡ ᱟᱠᱟᱱᱟ, ᱡᱟᱹᱥᱛᱤ ᱵᱟᱭ ᱯᱮᱨᱮᱡ ᱟᱠᱟᱱᱟ᱾ ᱦᱟᱸᱰᱮ ᱫᱷᱟᱹᱨᱤᱡ ᱯᱮᱨᱮᱡᱚᱜ ᱫᱚ, ᱩᱱᱟᱹᱜ ᱫᱷᱟᱹᱨᱤᱡ ᱵᱟᱭ ᱥᱮᱴᱮᱨ ᱟᱠᱟᱱᱟ᱾ ᱟᱨ ᱥᱤᱱ ᱠᱚᱫᱚ ᱡᱚᱵᱚᱨᱫᱚᱥᱛ ᱧᱮᱞᱚᱜ ᱠᱟᱱᱟ᱾ ᱟᱨᱟᱢ ᱥᱮ ᱡᱟᱣ, ᱱᱤᱛ ᱫᱚ ᱜᱤᱨ ᱡᱟᱣ ᱜᱮ᱾ ᱯᱩᱨᱟᱹ ᱵᱟᱠᱷᱟᱱ ᱱᱚᱰᱮ ᱡᱟᱦᱟᱱᱟᱜ ᱜᱮ ᱚᱱᱠᱟᱱᱟᱜ ᱯᱩᱭᱥᱟᱹ ᱞᱮᱠᱟᱱ ᱡᱤᱱᱤᱥ, ᱯᱚᱨᱥ ᱡᱤᱱᱤᱥ, ᱟᱨ ᱵᱟᱝᱠᱷᱟᱱ ᱢᱳᱵᱟᱭᱤᱞ ᱠᱚ, ᱜᱟᱹᱰᱤ ᱪᱟᱹᱵᱤ ᱠᱚ, ᱠᱮᱭᱟᱨᱯᱷᱩᱞ᱾ ᱟᱨ ᱵᱟᱠᱷᱟᱱ ᱫᱚ ᱧᱩᱨ ᱟᱠᱟᱱ ᱠᱷᱟᱱ ᱫᱷᱤᱨᱤ ᱴᱟᱰᱮ ᱴᱟᱰᱮ ᱛᱮᱵᱚᱱ ᱚᱵᱚᱥᱛᱟ ᱩᱛᱟᱹᱨᱚᱜᱼᱟ᱾ ᱟᱨ ᱱᱚᱰᱮ ᱢᱟᱵᱚᱱ ᱧᱮᱞ ᱦᱩᱭ ᱠᱮᱫ ᱱᱟᱦᱟᱜ, ᱱᱚᱝᱠᱟ ᱫᱟᱬᱟ ᱵᱟᱲᱟ ᱞᱮᱠᱟ ᱜᱮᱵᱚᱱ ᱦᱮᱡ ᱞᱮᱱᱟ᱾ ᱱᱚᱰᱮ ᱠᱤᱪᱷᱤ ᱜᱟᱱ ᱚᱞ ᱧᱚᱜ ᱟᱠᱟᱱᱟ ᱱᱮᱥᱟ ᱰᱮᱢ ᱵᱤᱥᱚᱭ ᱛᱮ, ᱞᱮᱱᱛᱷ ᱛᱤᱱᱟᱹᱜ ᱢᱮᱱᱟᱜᱼᱟ, ᱰᱤᱥᱴᱨᱤᱠᱴ, ᱵᱞᱚᱠ, ᱨᱤᱵᱷᱟᱨ ᱞᱳᱠᱮᱥᱚᱱ ᱠᱚ, ᱟᱨ ᱵᱟᱝ ᱱᱚᱣᱟ ᱞᱮᱱᱛᱷ ᱠᱚ ᱛᱤᱱᱟᱹᱜ ᱢᱮᱱᱟᱜᱼᱟ, ᱛᱤᱱᱟᱹᱜ ᱯᱷᱤᱞᱤᱝ ᱟᱠᱟᱱᱟ, ᱚᱱᱟ ᱠᱚ ᱞᱤᱥᱴ ᱱᱚᱰᱮ ᱢᱮᱱᱟᱜᱼᱟ᱾ ᱟᱨ ᱩᱱᱟᱹᱜ ᱱᱚᱣᱟ ᱠᱚᱫᱚ ᱵᱟᱵᱚᱱ ᱧᱮᱞᱟ, ᱱᱚᱣᱟ ᱠᱚᱫᱚ ᱧᱮᱞ ᱞᱮᱠᱟᱱ ᱡᱤᱱᱤᱥ ᱢᱟ ᱱᱟᱦᱟᱜ ᱛᱮᱜᱮ ᱢᱮᱱᱟᱜ᱾ ᱱᱚᱰᱮ ᱫᱚ ᱠᱷᱟᱹᱞᱤ ᱦᱤᱥᱟᱹᱵ ᱠᱤᱛᱟᱹᱵ ᱛᱤᱱᱟᱹᱜ ᱢᱮᱱᱟᱜᱼᱟ, ᱚᱠᱟ ᱥᱮᱫ ᱛᱤᱱᱟᱹᱜ ᱢᱮᱱᱟᱜᱼᱟ, ᱱᱚᱛᱮ ᱛᱤᱱᱟᱹᱜ ᱢᱮᱱᱟᱜᱼᱟ, ᱱᱟᱛᱮ ᱛᱤᱱᱟᱹᱜ ᱢᱮᱱᱟᱜᱼᱟ, ᱤᱱᱟᱹ ᱠᱚᱜᱮ ᱦᱤᱥᱟᱹᱵ ᱠᱤᱛᱟᱹᱵ ᱢᱮᱱᱟᱜᱼᱟ᱾ ᱟᱨ ᱵᱟᱠᱷᱟᱱ ᱱᱚᱝᱠᱟ ᱫᱚ ᱪᱮᱫ ᱦᱚᱸ ᱵᱟᱹᱱᱩᱜ ᱟᱹᱱᱤᱡ᱾ ᱵᱤᱞᱰᱤᱝ ᱠᱚᱢᱟ ᱵᱟᱭ ᱚᱞ ᱟᱠᱟᱱᱟ᱾ ᱥᱤᱱ ᱵᱚᱱ ᱧᱮᱞᱮᱜᱼᱟ ᱱᱚᱜᱼᱚ ᱱᱚᱝᱠᱟ, ᱱᱚᱛᱮ ᱦᱚᱸ ᱵᱩᱨᱩ, ᱛᱟᱨᱯᱚᱨᱮ ᱱᱚᱝᱠᱟ ᱫᱚ ᱡᱟᱦᱟᱸ ᱜᱮ ᱪᱟᱹᱨᱤ ᱫᱷᱟᱨ ᱢᱮᱱᱟᱜ, ᱜᱚᱴᱟ ᱜᱮ ᱵᱩᱨᱩ᱾ ᱟᱨ ᱚᱱᱟᱨᱮ ᱚᱸᱰᱮ ᱠᱷᱟᱹᱞᱤ ᱫᱤᱯᱚ ᱢᱮᱱᱟᱜᱼᱟ᱾ ᱟᱨ ᱱᱚᱝᱠᱟ ᱛᱮ ᱯᱩᱨᱟᱹ ᱵᱩᱨᱩ ᱟᱨ ᱵᱩᱨᱩ ᱜᱮ, ᱱᱚᱛᱮ ᱦᱚᱸ ᱵᱩᱨᱩ ᱜᱮ᱾ ᱜᱚᱴᱟ ᱢᱟᱱᱮ ᱪᱟᱹᱨᱤ ᱨᱟᱣᱩᱱᱰ ᱵᱩᱨᱩ᱾ ᱟᱨ ᱰᱮᱢ ᱢᱟ ᱚᱱᱠᱟᱱ ᱡᱟᱭᱜᱟ ᱨᱮᱜᱮ ᱠᱚ ᱵᱮᱱᱟᱣᱟ ᱡᱟᱦᱟᱸ ᱴᱷᱮᱱ ᱵᱩᱨᱩ ᱛᱟᱦᱮᱱᱟ, ᱫᱟᱜ ᱨᱮᱱᱟᱜ ᱯᱷᱮᱥᱤᱞᱤᱴᱤ ᱡᱚᱢᱟ ᱫᱟᱲᱮᱭᱟᱜᱼᱟᱭ, ᱚᱱᱠᱟᱱ ᱴᱷᱮᱱ ᱜᱮ ᱢᱮᱱᱟᱜᱼᱟ᱾ ᱟᱨ ᱫᱟᱜ ᱫᱚ ᱮᱱᱮ ᱤᱱᱟᱹᱜ ᱜᱮ ᱢᱮᱱᱟᱜᱼᱟ, ᱮᱱᱮ ᱡᱟᱹᱥᱛᱤ ᱫᱚ ᱱᱟᱜ ᱵᱟᱹᱱᱩᱜ ᱟᱹᱱᱤᱡ᱾ ᱠᱷᱟᱹᱞᱤ ᱱᱤᱛᱚᱜ ᱢᱟ ᱱᱚᱜᱼᱚᱭ ᱮᱦᱚᱵ ᱟᱠᱟᱫ ᱡᱟᱹᱯᱩᱫ ᱢᱟ, ᱛᱤᱱᱟᱹᱜ ᱮ ᱯᱮᱨᱮᱡ ᱫᱟᱲᱮᱭᱟᱜ ᱠᱟᱱᱟ ᱧᱮᱞᱮᱫᱼᱟ ᱵᱚᱱ ᱱᱟᱜ᱾ ᱟᱨ ᱥᱚᱢᱚᱭ ᱠᱚ ᱱᱟᱜ ᱵᱚᱱ ᱧᱟᱢ ᱠᱷᱟᱱ ᱟᱨᱦᱚᱸ ᱵᱚᱱ ᱦᱤᱡᱩᱜᱼᱟ ᱵᱤᱪ ᱵᱤᱪ ᱨᱮ᱾ ᱱᱚᱰᱮ ᱫᱚ ᱚᱸᱰᱮ ᱜᱮᱴ ᱟᱠᱟᱱᱟ, ᱚᱱᱟ ᱤᱫᱤ ᱛᱮ ᱱᱟᱜ ᱱᱚᱰᱮ ᱫᱚ ᱵᱟᱵᱚᱱ ᱵᱚᱞᱚ ᱫᱟᱲᱮᱭᱟᱜ ᱠᱟᱱᱟ᱾ ᱤᱱᱠᱟᱹ ᱫᱷᱟᱨᱟ ᱜᱮ ᱱᱚᱜᱼᱚ ᱱᱚᱝᱠᱟᱱᱟᱜ ᱱᱚᱰᱮ ᱦᱚᱸᱵᱚᱱ ᱧᱮᱞ ᱦᱩᱭ ᱠᱮᱜᱼᱟ᱾ ᱱᱤᱛᱚᱜ ᱵᱟᱹᱭ ᱵᱟᱹᱭ ᱛᱮ ᱟᱵᱚ ᱦᱚᱸᱵᱚᱱ ᱚᱲᱟᱜ ᱥᱮᱫ ᱵᱚᱱ ᱪᱟᱞᱟᱣ ᱤᱫᱤᱜᱼᱟ᱾ ᱦᱟᱹᱠᱩ ᱠᱚᱦᱚᱸ ᱟᱨ ᱱᱤᱛᱚᱜ ᱵᱟᱠᱚ ᱥᱟᱵ ᱟᱠᱟᱫ ᱠᱚᱣᱟ, ᱡᱚᱛᱚ ᱦᱚᱲ ᱫᱟᱜ ᱵᱷᱤᱛᱤᱨ ᱨᱮᱜᱮ ᱢᱮᱱᱟᱜ ᱠᱚᱣᱟ᱾ ᱚᱱᱟ ᱤᱫᱤ ᱛᱮ ᱟᱨ ᱱᱤᱛᱚᱜ ᱫᱚ ᱵᱟᱵᱚᱱ ᱛᱟᱺᱜᱤᱭᱟ, ᱤᱱᱠᱟᱹ ᱫᱷᱟᱨᱟ ᱜᱮ ᱚᱲᱟᱜ ᱥᱮᱫ ᱜᱮᱵᱚᱱ ᱪᱟᱞᱟᱣ ᱤᱫᱤᱜᱼᱟ ᱟᱨ ᱚᱲᱟᱜ ᱥᱮᱫᱟᱜ ᱠᱟᱹᱢᱤ ᱠᱚᱦᱚᱸ ᱵᱚᱱ ᱧᱮᱞᱟ᱾ ᱦᱚᱞᱟ ᱢᱟ ᱦᱮᱡ ᱠᱟᱛᱮᱫ ᱵᱷᱤᱲ ᱨᱮᱜᱮ ᱵᱚᱱ ᱛᱟᱦᱮᱱᱟ, ᱟᱨ ᱚᱸᱰᱮ ᱫᱚ ᱱᱟᱦᱟᱜ ᱠᱟᱹᱢᱤ ᱫᱚ ᱱᱚᱝᱠᱟ ᱵᱚᱱ ᱪᱟᱞᱟᱣ ᱞᱮᱱᱟ, ᱵᱚᱸᱜᱟ ᱥᱟᱢᱟᱱ ᱱᱟᱦᱟᱜ ᱠᱤᱪᱷᱩ ᱥᱤᱢ ᱠᱚ ᱟᱨ ᱵᱟᱝ ᱢᱮᱨᱚᱢ ᱠᱚᱵᱚᱱ ᱟᱹᱜᱩ ᱠᱮᱫ ᱠᱚᱣᱟ, ᱚᱱᱟ ᱤᱫᱤ ᱛᱮᱵᱚᱱ ᱪᱟᱞᱟᱣ ᱞᱮᱱᱟ᱾ ᱟᱨ ᱛᱮᱦᱮᱧ ᱥᱮᱛᱟᱜ ᱨᱮ ᱠᱟᱹᱢᱤ ᱵᱚᱱ ᱦᱮᱡ ᱞᱮᱱᱟ, ᱟᱨ ᱠᱟᱹᱢᱤ ᱨᱮᱜᱮ ᱱᱟᱦᱟᱜ ᱢᱮᱱᱟᱜ ᱵᱚᱱᱟ᱾ ᱟᱨ ᱛᱮᱦᱮᱧᱟᱜ ᱵᱞᱚᱜ ᱫᱚ ᱱᱟᱦᱟᱜ ᱱᱤᱱᱟᱹᱜ ᱜᱮᱵᱚᱱ ᱫᱚᱦᱚᱭᱮᱫᱼᱟ᱾ ᱪᱮᱫ ᱠᱟᱹᱢᱤ ᱨᱮᱵᱚᱱ ᱦᱮᱡ ᱞᱮᱱᱟ, ᱚᱱᱟ ᱫᱚ ᱱᱟᱦᱟᱜ ᱱᱮᱠᱥᱴ ᱵᱞᱚᱜ ᱨᱮᱵᱚᱱ ᱧᱮᱞᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾